ᱥᱟᱱᱟᱢ ᱠᱚᱜᱮ ᱡᱚᱦᱟᱨ ᱟᱨ ᱡᱚᱛᱚ ᱠᱚᱜᱮ ᱥᱟᱹᱜᱩᱱ ᱥᱮᱛᱟᱜ᱾ ᱟᱵᱚᱣᱟᱜ ᱱᱚᱣᱟ ᱜᱚᱲᱚ ᱥᱚᱯᱚᱦᱚᱫ ᱟᱠᱷᱲᱟ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱟᱥᱟᱭᱮᱫ ᱟᱹᱧ ᱡᱚᱛᱚ ᱠᱚᱜᱮ ᱯᱟᱞᱮᱱ ᱱᱟᱯᱟᱭ ᱨᱮᱜᱮ ᱢᱮᱱᱟᱜ ᱵᱚᱱᱟ᱾ ᱟᱞᱮ ᱠᱚᱦᱚᱸ ᱚᱱᱠᱟ ᱜᱮ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱛᱟᱵᱚᱱ ᱦᱩᱭᱩᱜ ᱠᱟᱱᱟ 6 ᱢᱟᱨᱪ 2024᱾ ᱛᱮᱦᱮᱧ ᱫᱚ ᱰᱮᱴ ᱚᱱᱟ ᱞᱟᱹᱜᱤᱫ ᱤᱧ ᱞᱟᱹᱭ ᱟᱯᱮ ᱠᱟᱱᱟ, ᱛᱮᱦᱮᱧ ᱫᱚ ᱠᱟᱹᱴᱤᱡ ᱥᱯᱮᱥᱟᱞ ᱫᱤᱱ ᱠᱟᱱᱟ᱾ ᱡᱚᱛᱚ ᱫᱤᱱ ᱤᱧ ᱞᱟᱹᱜᱤᱫ ᱛᱮᱫᱚ ᱥᱯᱮᱥᱟᱞ, ᱟᱵᱚ ᱞᱟᱹᱜᱤᱫ ᱛᱮᱫᱚ ᱥᱯᱮᱥᱟᱞ, ᱢᱮᱱᱠᱷᱟᱱ ᱚᱱᱟ ᱠᱷᱚᱱ ᱦᱚᱸ ᱥᱯᱮᱥᱟᱞ ᱫᱤᱱ ᱦᱩᱭᱩᱜ ᱠᱟᱱᱟ 6 ᱛᱟᱹᱨᱤᱠᱷ᱾ 6 ᱛᱟᱹᱨᱤᱠᱷ ᱫᱚ ᱦᱩᱭᱩᱜ ᱠᱟᱱᱟ ᱟᱞᱮᱭᱤᱡ ᱢᱤᱫᱴᱤᱡ ᱵᱚᱭᱦᱟ ᱠᱚᱲᱟ, ᱡᱟᱦᱟᱸᱭ ᱟᱞᱮᱭᱤᱡ ᱨᱩᱢᱢᱮᱴ ᱱᱟᱜ, ᱥᱩᱱᱫᱚᱨ ᱵᱚᱭᱦᱟ, ᱩᱱᱤᱭᱟᱜ ᱛᱮᱦᱮᱧ ᱡᱚᱱᱢᱚ ᱫᱤᱱ᱾ ᱟᱯᱮ ᱯᱮ ᱧᱮᱞ ᱠᱟᱜ ᱜᱮᱭᱟ ᱯᱟᱞᱮ ᱯᱨᱤᱵᱷᱤᱭᱟᱥ ᱵᱞᱚᱜ ᱠᱚᱨᱮ, ᱯᱷᱳᱴᱳ ᱥᱩᱴ ᱠᱚᱞᱮ ᱥᱮᱱ ᱞᱮᱱᱟ, ᱵᱷᱤᱰᱤᱭᱳ ᱵᱮᱱᱟᱣ ᱠᱚᱞᱮ ᱥᱮᱱ ᱞᱮᱱᱟ᱾ ᱩᱱᱤ ᱵᱚᱭᱦᱟ ᱜᱮ ᱛᱮᱦᱮᱧ ᱡᱚᱱᱢᱚ ᱫᱤᱱ᱾ ᱟᱨ ᱡᱚᱱᱢᱚ ᱫᱤᱱ ᱫᱚ ᱥᱮᱨᱢᱟ ᱨᱮ ᱢᱤᱫ ᱫᱷᱟᱣ ᱜᱮ ᱦᱤᱡᱩᱜᱼᱟ᱾ ᱛᱚ ᱚᱱᱟ ᱫᱤᱱ ᱥᱯᱮᱥᱟᱞ ᱵᱮᱱᱟᱣ ᱞᱟᱹᱜᱤᱫ ᱛᱮᱜᱮ ᱟᱵᱚ ᱥᱩᱨ ᱨᱮ ᱡᱟᱦᱟᱸᱭ ᱠᱚ ᱛᱟᱦᱮᱱᱟ, ᱟᱵᱚᱨᱮᱱ ᱨᱩᱢᱢᱮᱴ, ᱵᱮᱪᱢᱮᱴ, ᱠᱞᱟᱥᱢᱮᱴ, ᱯᱷᱮᱢᱤᱞᱤ, ᱚᱲᱟᱜ ᱦᱚᱲ, ᱡᱟᱦᱟᱸᱭ ᱜᱮᱠᱚ ᱛᱟᱦᱮᱱᱟ, ᱩᱱᱠᱩ ᱜᱮ ᱚᱱᱟ ᱫᱤᱱ ᱫᱚ ᱥᱯᱮᱥᱟᱞ ᱠᱚ ᱵᱮᱱᱟᱣ ᱫᱟᱲᱮᱭᱟᱜᱼᱟ᱾ ᱟᱫᱚ ᱱᱤᱛᱚᱜ ᱢᱟ ᱟᱞᱮ ᱥᱟᱶᱛᱮ ᱟᱞᱮᱨᱮᱱ ᱚᱲᱟᱜ ᱦᱚᱲ ᱠᱚ ᱵᱟᱹᱱᱩᱜ ᱠᱚᱣᱟ᱾ ᱟᱫᱚ ᱜᱟᱛᱮ ᱠᱚᱲᱟ ᱞᱟᱹᱜᱤᱫ ᱢᱟ ᱜᱟᱛᱮ ᱠᱚᱲᱟ ᱜᱮ ᱥᱯᱮᱥᱟᱞ ᱵᱚᱱ ᱵᱮᱱᱟᱣᱟ᱾ ᱚᱱᱟ ᱞᱮᱠᱟ ᱠᱟᱛᱷᱟ ᱜᱮ ᱟᱞᱮ ᱦᱚᱸ ᱟᱡᱟᱜ ᱡᱚᱱᱢᱚ ᱫᱤᱱ ᱫᱚ ᱟᱹᱰᱤ ᱥᱯᱮᱥᱟᱞ ᱞᱮ ᱵᱮᱱᱟᱣᱟ᱾ ᱟᱨ ᱚᱱᱟ ᱥᱯᱮᱥᱟᱞ ᱫᱚ ᱚᱠᱟ ᱞᱮᱠᱟ ᱛᱮᱞᱮ ᱵᱮᱱᱟᱣᱮᱫᱼᱟ, ᱪᱮᱫ ᱠᱚ ᱥᱮᱞᱤᱵᱨᱮᱥᱚᱱ ᱦᱩᱭᱩᱜ ᱠᱟᱱᱟ, ᱟᱯᱮ ᱠᱚᱞᱮ ᱫᱮᱠᱷᱟᱣ ᱟᱯᱮ ᱜᱮᱭᱟ ᱱᱟᱦᱟᱜ᱾ ᱟᱯᱮ ᱠᱚ ᱛᱟᱵᱚᱱ ᱱᱚᱣᱟ ᱵᱷᱤᱰᱤᱭᱳ ᱨᱮ ᱡᱩᱲᱟᱹᱣ ᱛᱟᱦᱮᱱ ᱯᱮ᱾ ᱟᱨ ᱟᱥᱟᱭᱟᱹᱧ ᱟᱯᱮ ᱯᱮ ᱠᱩᱥᱤᱭᱟᱜ ᱜᱮᱭᱟ ᱟᱞᱮᱭᱟᱜ ᱢᱮᱥ ᱞᱟᱭᱤᱯᱷ, ᱟᱯᱮᱭᱟᱜ ᱦᱳᱥᱴᱮᱞ ᱞᱟᱭᱤᱯᱷ ᱥᱟᱞᱟᱜ ᱛᱤᱱᱟᱹᱜ ᱰᱤᱯᱷᱟᱨᱮᱱᱥ ᱜᱮᱭᱟ, ᱚᱱᱟ ᱦᱚᱸ ᱠᱟᱹᱴᱤᱡ ᱞᱟᱹᱭ ᱧᱚᱜ ᱯᱮ᱾ ᱟᱯᱮᱭᱟᱜ ᱦᱳᱥᱴᱮᱞ ᱞᱟᱭᱤᱯᱷ, ᱟᱯᱮᱭᱟᱜ ᱢᱮᱥ ᱞᱟᱭᱤᱯᱷ ᱚᱠᱟ ᱞᱮᱠᱟ ᱛᱟᱦᱮᱸ ᱞᱮᱱᱟ ᱟᱨ ᱟᱞᱮᱭᱟᱜ ᱢᱮᱥ ᱞᱟᱭᱤᱯᱷ ᱚᱠᱟ ᱞᱮᱠᱟ ᱦᱩᱭᱩᱜ ᱠᱟᱱᱟ, ᱚᱱᱟ ᱫᱚ ᱟᱯᱮ ᱱᱚᱣᱟ ᱵᱷᱤᱰᱤᱭᱳ ᱢᱟᱫᱽᱫᱷᱚᱢ ᱛᱮᱯᱮ ᱵᱟᱲᱟᱭ ᱫᱟᱲᱮᱭᱟᱜ ᱜᱮᱭᱟ ᱱᱟᱦᱟᱜ᱾ ᱟᱨ ᱪᱮᱫ ᱡᱤᱱᱤᱥ ᱠᱚ ᱟᱯᱮ ᱯᱮ ᱮᱱᱡᱚᱭ ᱟᱠᱟᱫᱼᱟ, ᱚᱠᱟ ᱯᱟᱨᱴ ᱛᱮᱫ ᱱᱟᱦᱟᱜ ᱟᱹᱰᱤ ᱯᱮ ᱩᱭᱦᱟᱹᱨ ᱫᱚᱦᱚ ᱟᱠᱟᱫᱼᱟ, ᱢᱮᱢᱳᱨᱮᱵᱚᱞ ᱯᱟᱨᱴ ᱡᱟᱦᱟᱸ ᱵᱚᱱ ᱢᱮᱱᱮᱫᱼᱟ, ᱚᱱᱟ ᱯᱟᱨᱴ ᱛᱮᱫ ᱱᱟᱦᱟᱜ ᱱᱚᱰᱮ ᱞᱟᱛᱟᱨ ᱨᱮ ᱠᱚᱢᱮᱱᱴ ᱥᱮᱠᱥᱚᱱ ᱨᱮ ᱞᱟᱹᱭ ᱧᱚᱜ ᱟᱹᱧ ᱯᱮ᱾ ᱟᱨ ᱟᱞᱮᱭᱟᱜ ᱢᱟ ᱡᱚᱛᱚ ᱫᱤᱱ ᱜᱮ ᱢᱮᱢᱳᱨᱮᱵᱚᱞ ᱰᱮ, ᱢᱮᱢᱳᱨᱮᱵᱚᱞ ᱯᱟᱨᱴ ᱡᱚᱛᱚ ᱫᱤᱱ ᱜᱮ᱾ ᱚᱱᱟ ᱞᱮᱠᱟ ᱠᱟᱛᱷᱟ ᱜᱮ ᱛᱟᱵᱚᱱ ᱛᱮᱦᱮᱧ ᱦᱚᱸ᱾ ᱟᱫᱚ ᱫᱮᱞᱟ ᱵᱷᱤᱛᱤᱨ ᱥᱮᱫ ᱜᱮᱵᱚᱱ ᱵᱚᱞᱚ ᱞᱮᱱ ᱜᱮ, ᱟᱯᱮ ᱠᱚᱧ ᱫᱮᱠᱷᱟᱣ ᱧᱚᱜ ᱟᱯᱮᱭᱟ ᱪᱮᱫ ᱥᱟᱢᱟᱱ ᱠᱚᱞᱮ ᱟᱹᱜᱩ ᱟᱠᱟᱫᱼᱟ ᱟᱨ ᱚᱠᱟ ᱞᱮᱠᱟ ᱛᱮᱦᱮᱧᱟᱜ ᱰᱮ ᱫᱚ ᱥᱮᱞᱤᱵᱨᱮᱥᱚᱱ ᱦᱩᱭᱩᱜ ᱠᱟᱱᱟ᱾ ᱟᱨ ᱛᱟᱵᱚᱱ ᱯᱮ ᱧᱮᱞ ᱫᱟᱲᱮᱭᱟᱜ ᱠᱟᱱ ᱜᱮᱭᱟ ᱯᱟᱞᱮᱱ, ᱠᱚᱲᱟ ᱠᱚ ᱛᱟᱞᱮ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ᱾ ᱱᱚᱛᱮ ᱨᱮ ᱱᱩᱭ ᱥᱤᱵᱚ ᱵᱚᱭᱦᱟ ᱛᱟᱵᱚᱱ ᱨᱟᱹᱥᱩᱱᱮ ᱪᱷᱟᱲᱟᱣᱮᱫᱼᱟ, ᱦᱟᱱᱛᱮ ᱨᱮ ᱥᱩᱨᱮᱥ ᱵᱚᱭᱦᱟ ᱡᱤᱞᱮ ᱜᱷᱟᱱᱴᱟᱭᱮᱫᱼᱟ, ᱢᱚᱥᱞᱟ ᱠᱚ ᱯᱷᱮᱱᱴᱟᱣ ᱧᱚᱜᱮᱫᱼᱟ ᱠᱟᱹᱴᱤᱡ ᱱᱟᱦᱟᱜ᱾ ᱟᱨ ᱱᱩᱭ ᱫᱚ ᱛᱟᱵᱚᱱᱮ ᱦᱩᱭᱩᱜ ᱠᱟᱱᱟ ᱵᱮᱰ ᱨᱮ ᱫᱩᱲᱩᱵᱤᱡ ᱫᱚ ᱥᱩᱱᱫᱚᱨ ᱵᱚᱭᱦᱟ᱾ ᱟᱫᱚ ᱡᱚᱱᱢᱚ ᱫᱤᱱ ᱢᱟ ᱡᱚᱱᱢᱚ ᱫᱤᱱ ᱛᱟᱭ, ᱟᱫᱚ ᱟᱡ ᱦᱚᱸ ᱠᱟᱹᱢᱤ ᱨᱮᱞᱮ ᱵᱚᱨᱟᱛ ᱧᱚᱜ ᱟᱠᱟᱫᱮᱭᱟ, ᱡᱚᱛᱚ ᱦᱚᱲ ᱜᱮᱞᱮ ᱪᱷᱩᱴᱟᱹᱜ ᱠᱟᱱᱟ᱾ ᱮᱠᱞᱟ ᱮᱠᱞᱟ ᱫᱚ ᱵᱟᱭ ᱜᱟᱱ ᱜᱚᱫᱚᱜᱼᱟ ᱞᱚᱜᱚᱱ ᱫᱚ, ᱟᱫᱚ ᱚᱱᱟ ᱞᱟᱹᱜᱤᱫ ᱡᱚᱛᱚ ᱦᱚᱲ ᱜᱮ ᱠᱩᱨᱩᱢᱩᱴᱩ ᱞᱮ ᱪᱷᱩᱴᱟᱹᱣ ᱜᱚᱫ ᱟᱠᱟᱱᱟ ᱱᱟᱦᱟᱜ᱾ ᱟᱹᱲᱤᱥ ᱟᱹᱲᱤᱥ ᱫᱚ ᱵᱟᱝ, ᱦᱳᱭ ᱪᱮ ᱥᱩᱱᱫᱚᱨ ᱵᱚᱭᱦᱟ? ᱵᱟᱝᱟ, ᱵᱟᱭ ᱟᱹᱲᱤᱥᱚᱜᱼᱟ᱾ ᱟᱨ ᱛᱟᱵᱚᱱ ᱱᱚᱝᱠᱟ ᱡᱚᱱᱢᱚ ᱫᱤᱱ ᱠᱷᱚᱱ ᱫᱤᱱ ᱨᱮ ᱡᱮ ᱡᱟᱦᱟᱸ ᱞᱮ ᱠᱟᱹᱢᱤ ᱡᱚᱝ ᱠᱟᱱᱟ, ᱱᱩᱭ ᱥᱤᱵᱚ ᱵᱚᱭᱦᱟ ᱢᱟ ᱛᱟᱵᱚᱱ ᱱᱚᱣᱟ ᱫᱟᱭᱤᱛᱛᱚ ᱞᱮ ᱮᱢ ᱧᱚᱜ ᱟᱠᱟᱫᱮᱭᱟ᱾ ᱦᱳᱭ᱾ ᱤᱭᱟᱹ ᱞᱮ ᱪᱷᱟᱬᱟ ᱧᱚᱜ ᱠᱟᱱᱟ ᱫᱚ᱾ ᱯᱚᱠᱚᱲᱟ᱾ ᱯᱚᱠᱚᱲᱟ ᱞᱮ ᱪᱷᱟᱬᱟ ᱧᱚᱜ ᱜᱮᱭᱟ ᱱᱤᱛᱚᱜ ᱵᱟᱠᱷᱨᱟ᱾ ᱫᱤᱱᱟᱹᱢ ᱫᱚ ᱦᱟᱸᱜ ᱚᱱᱟᱛᱮ ᱟᱞᱟᱜᱽ ᱡᱤᱞ ᱫᱚᱦᱚ ᱟᱠᱟᱱᱟ, ᱫᱤᱱᱟᱹᱢ ᱵᱟᱠᱷᱨᱟ ᱫᱚ᱾ ᱡᱤᱞ ᱫᱚ ᱢᱮᱱᱟᱜᱼᱟ, ᱢᱮᱱᱟᱜ ᱜᱮ ᱢᱮᱱᱟᱜᱼᱟ᱾ ᱟᱨ ᱫᱚ ᱦᱟᱸᱜ ᱫᱤᱱᱟᱹᱢ ᱵᱟᱠᱷᱨᱟ ᱡᱤᱞ᱾ ᱟᱨ ᱱᱚᱰᱮ ᱦᱮᱱᱟᱜᱼᱟ ᱫᱟᱠᱟ᱾ ᱡᱚᱛᱚᱣᱟᱜ ᱞᱮ ᱵᱮᱵᱚᱥᱛᱷᱟ ᱟᱠᱟᱫᱟ᱾ ᱯᱚᱠᱚᱲᱟ ᱠᱟᱹᱴᱤᱡ ᱞᱮ ᱪᱷᱟᱬᱟ ᱧᱚᱜ ᱜᱮᱭᱟ᱾ ᱡᱚᱱᱢᱚ ᱫᱤᱱ ᱫᱚ ᱟᱹᱰᱤ ᱠᱚᱰᱟ ᱜᱮᱞᱮ ᱮᱱᱡᱚᱭᱟ ᱟᱞᱮ ᱫᱚ ᱱᱟᱦᱟᱜ᱾ ᱟᱹᱰᱤ ᱵᱟᱝ ᱴᱷᱤᱠ᱾ ᱮᱠ ᱱᱚᱢᱵᱚᱨ᱾